ᱡᱚᱦᱟᱨ ᱜᱮ ᱥᱟᱱᱟᱢ ᱠᱚ᱾ ᱟᱵᱚ ᱡᱮᱞᱮᱠᱟ ᱵᱚᱱ ᱧᱮᱞ ᱠᱮᱫᱟ, ᱡᱷᱟᱲᱠᱷᱚᱸᱰ ᱨᱮᱱᱟᱜ 24 ᱡᱮᱞᱟ ᱨᱮ ᱠᱩᱲᱢᱤ ᱠᱚ ᱮᱥᱴᱤ ᱨᱮ ᱥᱮᱞᱮᱫᱚᱜ ᱨᱮᱱᱟᱜ ᱫᱟᱹᱵᱤ ᱵᱤᱨᱳᱫᱷ ᱨᱮ ᱞᱟᱠᱷᱚ ᱞᱚᱠᱷᱚ ᱟᱹᱫᱤᱵᱟᱹᱥᱤ ᱠᱚ ᱡᱟᱣᱨᱟ ᱠᱟᱛᱮᱫ ᱨᱮᱞᱤ ᱢᱟᱫᱽᱫᱷᱚᱢ ᱛᱮ ᱠᱩᱲᱢᱤ ᱠᱚ ᱟᱨ ᱠᱮᱱᱫᱨᱚ ᱥᱚᱨᱠᱟᱨ ᱠᱚ ᱵᱟᱲᱟᱭ ᱦᱚᱪᱚ ᱠᱮᱫ ᱠᱚᱣᱟ᱾ ᱠᱮᱱᱫᱨᱚ ᱥᱚᱨᱠᱟᱨ ᱡᱩᱫᱤ ᱠᱩᱲᱢᱤ ᱠᱚ ᱮᱥᱴᱤ ᱨᱮ ᱥᱮᱞᱮᱫ ᱠᱚ ᱞᱟᱹᱜᱤᱫ ᱢᱤᱫ ᱡᱟᱸᱜᱟ ᱦᱚᱸᱭ ᱞᱟᱦᱟᱭᱟ, ᱛᱟᱦᱚᱞᱮ ᱟᱹᱫᱤᱵᱟᱹᱥᱤ ᱠᱚ ᱠᱮᱱᱫᱨᱚ ᱨᱮᱱᱟᱜ ᱥᱚᱛᱛᱟ ᱦᱚᱸᱠᱚ ᱯᱚᱨᱤᱵᱚᱨᱛᱚᱱ ᱫᱟᱲᱮᱭᱟᱜᱼᱟ᱾ ᱡᱷᱟᱲᱠᱷᱚᱸᱰ ᱨᱮᱱ ᱥᱟᱱᱟᱢ ᱜᱚ ᱵᱟᱵᱟ ᱵᱚᱭᱦᱟ ᱢᱤᱥᱤ ᱠᱚ, ᱟᱹᱰᱤ ᱟᱹᱰᱤ ᱥᱟᱨᱦᱟᱣ ᱡᱮ ᱟᱯᱮ ᱠᱩᱲᱢᱤ ᱠᱚ ᱮᱥᱴᱤ ᱨᱮ ᱥᱮᱞᱮᱫᱚᱜ ᱨᱮᱱᱟᱜ ᱫᱟᱹᱵᱤ ᱵᱤᱨᱳᱫᱷ ᱨᱮ ᱞᱟᱠᱷᱚ ᱞᱚᱠᱷᱚ ᱦᱚᱲ ᱥᱮᱞᱮᱫ ᱠᱟᱛᱮ ᱨᱮᱞᱤ ᱯᱮ ᱯᱩᱨᱱᱚ ᱠᱮᱫᱟ᱾ ᱱᱤᱛ ᱵᱟᱨᱤ ᱠᱟᱱᱟ ᱯᱚᱥᱪᱤᱢ ᱵᱚᱝᱜᱚ ᱨᱮᱱᱟᱜ᱾ ᱫᱮᱞᱟ ᱵᱚᱱ ᱥᱟᱱᱟᱢ ᱜᱚ ᱵᱟᱵᱟ ᱵᱚᱭᱦᱟ ᱢᱤᱥᱤ ᱠᱚ, ᱱᱩᱠᱩ ᱠᱩᱲᱢᱤ ᱨᱟᱡᱽᱡᱚ ᱥᱚᱨᱠᱟᱨ ᱟᱨ ᱠᱮᱱᱫᱨᱚ ᱥᱚᱨᱠᱟᱨ ᱵᱚᱱ ᱞᱟᱹᱭ ᱟᱠᱚ ᱢᱟ, ᱛᱤᱞᱠᱟᱹ ᱢᱟᱹᱡᱷᱤ, ᱥᱤᱫᱩ ᱠᱟᱹᱱᱩ, ᱪᱟᱸᱫᱽ ᱵᱷᱟᱭᱨᱳ, ᱯᱷᱩᱞᱳ ᱡᱷᱟᱱᱚ ᱛᱟᱠᱚᱣᱟᱜ ᱢᱟᱭᱟᱢ ᱵᱟᱭᱨᱤ ᱞᱟᱹᱜᱤᱫ ᱞᱚᱞᱚ ᱛᱟᱦᱮᱸ ᱠᱟᱱᱟ, ᱚᱱᱟ ᱢᱟᱭᱟᱢ ᱱᱤᱛ ᱦᱚᱸ ᱚᱱᱠᱟ ᱜᱮ ᱞᱚᱞᱚ ᱢᱮᱱᱟᱜᱼᱟ᱾ ᱫᱮᱞᱟ ᱵᱚᱱ ᱥᱟᱱᱟᱢ ᱜᱚ ᱵᱟᱵᱟ ᱵᱚᱭᱦᱟ ᱢᱤᱥᱤ ᱠᱚ, ᱢᱟᱹᱦᱤᱛ 18 ᱱᱚᱵᱷᱮᱢᱵᱚᱨ 2025, ᱚᱠᱛᱚ ᱫᱚ 11 ᱵᱟᱡᱟᱜ ᱠᱷᱚᱱ ᱢᱤᱫᱩᱱ ᱴᱷᱟᱶ ᱵᱟᱸᱠᱩᱲᱟ ᱛᱟᱢᱞᱤᱵᱟᱸᱫᱷ ᱵᱟᱥ ᱥᱴᱮᱱᱰ ᱨᱮ ᱡᱟᱣᱨᱟ ᱠᱟᱛᱮ ᱵᱟᱸᱠᱩᱲᱟ ᱨᱮᱱᱟᱜ ᱥᱚᱢᱢᱮᱞᱚᱱᱤ ᱠᱚᱞᱮᱡᱽ ᱥᱚᱵᱷᱟ ᱨᱮ ᱞᱟᱠᱷᱚ ᱞᱚᱠᱷᱚ ᱟᱹᱫᱤᱵᱟᱹᱥᱤ ᱡᱟᱣᱨᱟ ᱠᱟᱛᱮ ᱨᱮᱞᱤ ᱵᱚᱱ ᱯᱩᱨᱱᱚᱭᱟ᱾ ᱡᱚᱦᱟᱨ᱾